ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ ᱛᱟᱵᱚ ᱟᱨ ᱥᱟᱹᱜᱩᱱ ᱫᱟᱨᱟᱢ ᱱᱚᱣᱟ ᱟᱵᱚᱣᱟᱜ ᱵᱷᱤᱰᱤᱭᱳ ᱛᱮ᱾ ᱟᱹᱰᱤ ᱫᱤᱱ ᱦᱩᱭᱱᱟ ᱵᱷᱤᱰᱤᱭᱳ ᱠᱚ ᱵᱟᱵᱚ ᱵᱮᱱᱟᱣ ᱞᱮᱫ ᱛᱟᱦᱮᱸᱫ᱾ ᱚᱱᱠᱟᱜᱮ ᱠᱟᱹᱢᱤ ᱠᱚ ᱛᱟᱦᱮᱱ ᱠᱟᱱᱟ, ᱡᱟᱦᱟᱸ ᱤᱫᱤ ᱠᱟᱛᱮ ᱪᱮ ᱵᱷᱤᱰᱤᱭᱳ ᱵᱮᱱᱟᱣ ᱨᱮ ᱵᱟᱵᱚ ᱥᱚᱢᱚᱭᱚᱜ ᱠᱟᱱ ᱛᱟᱦᱮᱸᱫ, ᱛᱟᱠ ᱜᱮ ᱵᱟᱵᱚ ᱧᱟᱢᱮᱫ ᱛᱟᱦᱮᱸᱫ᱾ ᱟᱫᱚ ᱛᱟᱵᱚ ᱛᱮᱦᱮᱧ ᱫᱚ ᱦᱩᱭᱩᱜ ᱠᱟᱱᱟ ᱥᱤᱸᱜᱤ ᱢᱟᱦᱟ ᱟᱨ ᱱᱟᱯᱟᱭ ᱨᱮᱜᱮ ᱢᱮᱱᱟᱜ ᱵᱚᱱᱟ᱾ ᱟᱥᱟᱭᱮᱫ ᱟᱹᱧ ᱟᱯᱮ ᱡᱚᱛᱚ ᱦᱚᱲ ᱱᱟᱯᱟᱭ ᱨᱮᱜᱮ ᱯᱮ ᱛᱟᱦᱮᱱᱟ ᱢᱮᱱᱛᱮ᱾ ᱟᱨ ᱱᱤᱛᱚᱝ ᱤᱧᱤᱧ ᱚᱰᱚᱠ ᱟᱠᱟᱱᱟ ᱛᱟᱵᱚ, ᱱᱚᱜᱼᱚᱭ ᱢᱮᱱᱟᱜ ᱠᱚ ᱧᱮᱞ ᱢᱟ ᱱᱟᱥᱮ ᱫᱟᱹᱲᱭᱟᱹ ᱩᱵ ᱠᱚ ᱚᱢᱚᱱ ᱟᱠᱟᱱᱟ᱾ ᱟᱫᱚ ᱱᱚᱣᱟ ᱠᱚ ᱠᱷᱟᱨᱚᱜ ᱵᱟᱠᱷᱨᱟ ᱵᱚ ᱚᱰᱚᱠ ᱟᱠᱟᱱᱟ, ᱢᱮᱱᱫᱚ ᱥᱮᱞᱩᱱ ᱛᱮᱵᱚ ᱪᱟᱞᱟᱜ ᱠᱟᱱᱟ᱾ ᱟᱨ ᱥᱟᱭᱠᱮᱞ ᱛᱮᱵᱚ ᱪᱟᱞᱟᱜ ᱠᱟᱱᱟ᱾ ᱟᱵᱚ ᱟᱹᱛᱩ ᱠᱷᱚᱱ ᱥᱩᱨ ᱯᱚᱲᱦᱟ ᱨᱮ ᱥᱮᱞᱩᱱ ᱢᱮᱱᱟᱜᱼᱟ, ᱢᱮᱱᱠᱷᱟᱱ ᱱᱚᱰᱮ ᱛᱮᱦᱮᱧ ᱥᱮᱞᱩᱱ ᱵᱟᱭ ᱠᱷᱩᱞᱟᱹᱣ ᱟᱠᱟᱫᱟ᱾ ᱟᱹᱰᱤ ᱫᱩᱠ ᱨᱮᱭᱟᱜ ᱠᱟᱛᱷᱟ᱾ ᱮᱱᱠᱷᱟᱱ ᱱᱤᱛᱚᱝ ᱪᱟᱞᱟᱜ ᱦᱩᱭᱩᱜ ᱠᱟᱱᱟ ᱟᱨ ᱢᱤᱫᱴᱤᱡ ᱵᱚᱥ ᱥᱴᱮᱱᱰ, ᱟᱵᱚ ᱴᱷᱮᱱ ᱠᱷᱚᱱ ᱥᱩᱨ ᱜᱮᱭᱟ, ᱢᱮᱱᱫᱚ ᱯᱚᱲᱦᱟ ᱵᱚᱥ ᱥᱴᱮᱱᱰ ᱠᱷᱚᱱ ᱫᱚ ᱥᱩᱨ ᱜᱮᱭᱟ, ᱫᱚᱞᱠᱤ ᱵᱚᱥ ᱥᱴᱮᱱᱰ, ᱱᱚᱰᱮ ᱵᱚ ᱪᱟᱞᱟᱜ ᱠᱟᱱᱟ᱾ ᱟᱨ ᱱᱤᱛᱚᱝ ᱫᱚ ᱰᱩᱞᱩᱝ ᱜᱟᱹᱰᱤ ᱨᱮ ᱢᱮᱱᱟᱜ ᱵᱚᱱᱟ᱾ ᱱᱚᱜᱼᱚᱭ ᱛᱟᱞᱟ ᱧᱮᱞ ᱢᱟ ᱛᱟᱵᱚ, ᱰᱩᱞᱩᱝ ᱜᱟᱹᱰᱤ, ᱵᱟᱭᱤᱠ ᱠᱚᱛᱮ ᱫᱚ ᱵᱟᱝᱟ᱾ ᱟᱥᱟ ᱞᱮᱫᱼᱟ ᱵᱚ ᱞᱚᱜᱚᱱ ᱫᱷᱟᱨᱟ ᱵᱚ ᱨᱩᱣᱟᱹᱲᱟ, ᱟᱨ ᱟᱹᱰᱤ ᱫᱤᱱ ᱦᱩᱭᱱᱟ ᱰᱩᱞᱩᱝ ᱜᱟᱹᱰᱤ ᱦᱚᱸ ᱵᱟᱵᱚ ᱞᱟᱜᱟ ᱟᱠᱟᱫ ᱛᱚ᱾ ᱮᱱᱠᱷᱟᱱ ᱢᱮᱱᱮᱫᱼᱟ ᱛᱮᱦᱮᱧ ᱫᱚ ᱰᱩᱞᱩᱝ ᱜᱟᱹᱰᱤ ᱛᱮᱵᱚ ᱪᱟᱞᱟᱜᱼᱟ᱾ ᱟᱨ ᱪᱟᱞᱟᱜ ᱠᱟᱱᱟ ᱵᱚ, ᱱᱚᱜᱼᱚᱭ ᱱᱟᱦᱟᱜ ᱵᱚ ᱥᱮᱴᱮᱨ ᱦᱩᱭᱩᱜ ᱠᱟᱱᱟ᱾ ᱟᱫᱚ ᱥᱤᱛᱩᱝ ᱠᱟᱱᱟ ᱛᱟᱵᱚ, ᱟᱹᱰᱤ ᱯᱩᱯᱩ ᱥᱤᱛᱩᱝ᱾ ᱱᱤᱛᱚᱝ 9ᱴᱟ ᱜᱟᱱ ᱵᱟᱡᱟᱜ ᱠᱟᱱᱟ, ᱱᱚᱜᱼᱚᱭ ᱥᱤᱛᱩᱝ ᱟᱠᱟᱫᱼᱟᱭ, ᱨᱤᱢᱤᱞ ᱟᱠᱟᱫᱼᱟᱭ, ᱢᱮᱱᱠᱷᱟᱱ ᱥᱤᱛᱩᱝ ᱫᱚ ᱡᱟᱦᱟᱸ ᱛᱤᱱ ᱵᱮᱲᱟ ᱨᱮ ᱥᱤᱛᱩᱝ ᱮᱜᱼᱟ, ᱟᱹᱰᱤ ᱯᱚᱦᱚ ᱥᱤᱛᱩᱝ ᱵᱩᱡᱷᱟᱹᱜ ᱠᱟᱱᱟ᱾ ᱟᱨ ᱱᱚᱜᱼᱚᱭ ᱟᱥᱟᱲ ᱵᱚᱸᱜᱟ ᱦᱚᱸ ᱯᱟᱨᱚᱢᱚᱜ ᱪᱮᱛᱟᱱ ᱨᱮ, ᱟᱥᱟᱲ ᱵᱚᱸᱜᱟ ᱵᱟᱨᱟᱵᱟᱹᱨᱤᱭᱮᱱᱟᱭ᱾ ᱦᱚᱞᱟ ᱢᱟᱦᱱᱫᱮᱨ ᱜᱮ ᱠᱩᱱᱟᱹᱢᱤ ᱮᱱᱛᱮ ᱱᱤᱛᱚᱝ ᱠᱩᱱᱟᱹᱢᱤ ᱠᱮᱪᱟᱜ ᱮᱱ ᱜᱮᱭᱟ᱾ 3-4 ᱫᱤᱱ ᱦᱩᱭᱱᱟ ᱠᱩᱱᱟᱹᱢᱤ ᱠᱮᱪᱟᱜ ᱠᱟᱛᱮᱫ, ᱮᱱ ᱨᱮᱦᱚᱸ ᱫᱟᱜ ᱡᱟᱹᱲᱤ ᱜᱮ ᱵᱟᱹᱱᱩᱜ ᱟᱹᱱᱤᱡ᱾ ᱱᱟᱥᱮ ᱱᱟᱥᱮ ᱱᱚᱛᱮ ᱢᱟᱭ ᱫᱟᱜᱮᱜᱼᱟ ᱛᱟᱵᱚ᱾ ᱪᱟᱥ ᱠᱟᱹᱢᱤ ᱪᱟᱹᱥᱤ ᱦᱚᱲ ᱠᱚ ᱞᱟᱹᱜᱤᱫ ᱟᱹᱰᱤ ᱮᱴᱠᱮᱴᱚᱬᱮ ᱱᱮᱥ ᱫᱚ᱾ ᱡᱟᱦᱟᱸ ᱠᱚ ᱮᱨ ᱵᱟᱲᱟ ᱞᱮᱜᱼᱟ, ᱚᱱᱟ ᱢᱟ ᱟᱫᱷᱟᱱ ᱢᱟ ᱜᱚᱡ ᱮᱱᱟ, ᱟᱨ ᱱᱤᱛᱚᱝ ᱡᱟᱦᱟᱸ ᱛᱤᱱᱟᱹᱜ ᱚᱢᱚᱱ ᱟᱠᱟᱱᱟ, ᱮᱨ ᱚᱢᱚᱱ ᱟᱠᱟᱱᱟ, ᱚᱱᱟ ᱦᱚᱸ ᱱᱤᱛᱚᱝ ᱦᱟᱞᱮ ᱰᱟᱞᱮ ᱨᱮᱜᱮ ᱢᱮᱱᱟᱜᱼᱟ᱾ ᱟᱨ ᱱᱤᱛᱚᱝ ᱢᱟ ᱦᱩᱱᱟᱹᱝ ᱟᱥᱟᱲ ᱵᱚᱸᱜᱟ ᱨᱮᱢᱟ ᱠᱟᱲᱦᱟᱱ ᱟᱵᱚ, ᱠᱟᱲᱦᱟᱱ ᱥᱚᱢᱚᱭ ᱠᱚ ᱦᱩᱱᱟᱹᱝ ᱥᱮᱴᱮᱨᱮᱱᱟ᱾ ᱟᱨ ᱦᱩᱲᱩ ᱠᱚ ᱱᱤᱛᱚᱝ ᱫᱚ ᱦᱩᱱᱟᱹᱝ ᱜᱷᱟᱥ ᱠᱚ ᱵᱟᱪᱷᱟᱣ ᱨᱮᱭᱟᱜ ᱥᱚᱢᱚᱭ, ᱢᱮᱱᱠᱷᱟᱱ ᱱᱚᱜᱼᱚ ᱱᱚᱛᱮ ᱧᱮᱞ ᱯᱮ ᱛᱟᱵᱚ ᱵᱟᱹᱫᱽ ᱱᱚᱜᱼᱚᱭ ᱴᱷᱟᱝᱠᱟ ᱴᱷᱟᱲᱟᱝ ᱜᱮᱭᱟ᱾ ᱱᱚᱜᱼᱚᱭ ᱵᱟᱹᱫᱽ ᱨᱮ ᱪᱮᱫ ᱦᱚᱸ ᱵᱟᱭ ᱧᱮᱞᱚᱜ ᱠᱟᱱᱟ, ᱦᱩᱲᱩ ᱜᱮ ᱵᱟᱝᱟ᱾ ᱟᱨ ᱡᱟᱦᱟᱸ ᱛᱤᱱᱟᱹᱜ ᱨᱚᱦᱚᱭ ᱵᱟᱠᱷᱨᱟ ᱱᱤᱛᱚᱝ ᱮᱨ ᱟᱠᱟᱱᱟ, ᱨᱚᱦᱚᱭ ᱵᱟᱠᱷᱨᱟ ᱡᱟᱦᱟᱸ ᱛᱚᱲᱟ ᱠᱚ ᱮᱢ ᱟᱠᱟᱱᱟ, ᱚᱱᱟ ᱦᱚᱸ ᱱᱤᱛᱚᱝ ᱦᱟᱞᱮ ᱰᱟᱞᱮ ᱨᱮᱜᱮ ᱫᱟᱜ ᱵᱟᱝᱛᱮ᱾ ᱵᱟᱹᱫᱽ ᱠᱚ ᱛᱟᱵᱚ ᱧᱮᱞ ᱢᱟ᱾ ᱟᱨ ᱟᱵᱚ ᱫᱚ ᱢᱮᱱᱟᱜ ᱵᱚᱱᱟ ᱢᱮᱱ ᱨᱳᱰ, ᱱᱚᱜᱼᱚᱭ ᱯᱚᱲᱦᱟ ᱠᱷᱚᱱ ᱫᱩᱞᱠᱤ ᱢᱮᱱ ᱨᱳᱰ ᱨᱮ ᱥᱟᱭᱠᱮᱞ ᱛᱮᱵᱚ ᱪᱟᱞᱟᱜ ᱠᱟᱱᱟ᱾ ᱟᱨ ᱱᱚᱛᱮ ᱵᱟᱹᱫᱽ ᱠᱚ ᱛᱟᱵᱚ ᱧᱮᱞ ᱢᱟ, ᱱᱮᱥ ᱱᱚᱛᱮᱱᱟᱜ ᱵᱟᱹᱫᱽ ᱫᱚ ᱟᱹᱰᱤ ᱫᱟᱭᱟ ᱜᱮ, ᱪᱟᱥ ᱨᱮᱭᱟᱜ ᱫᱚ ᱱᱮᱥ ᱫᱚ ᱯᱟᱞᱮᱱ ᱤᱫᱩ ᱪᱚᱝ ᱚᱦᱚᱣᱟᱱ ᱜᱮ ᱦᱩᱭᱩᱜᱼᱟ᱾ ᱟᱨ ᱟᱠᱟᱞ ᱞᱮᱠᱟ ᱦᱚᱸ ᱵᱩᱡᱷᱟᱹᱜ ᱠᱟᱱᱟ ᱱᱚᱜᱼᱚᱭ᱾ ᱟᱨ ᱠᱤᱪᱷᱩ ᱫᱤᱱ ᱠᱷᱟᱱ ᱜᱮ ᱥᱟᱱ ᱵᱚᱸᱜᱟᱭ ᱵᱚᱞᱚᱱᱟ᱾ ᱫᱤᱠᱩ ᱛᱮᱢᱟ ᱥᱟᱱ ᱵᱚᱸᱜᱟᱭ ᱵᱚᱞᱚᱭᱮᱱᱟ, ᱪᱤᱠᱟᱹᱛᱮ ᱟᱠᱚ ᱫᱚ ᱠᱩᱱᱟᱹᱢᱤ ᱠᱷᱚᱱ ᱠᱩᱱᱟᱹᱢᱤ ᱠᱚ ᱞᱮᱠᱷᱟᱭᱟ᱾ ᱥᱟᱱ ᱵᱚᱸᱜᱟᱭ ᱵᱚᱞᱚᱭᱮᱱ ᱨᱮᱦᱚᱸ ᱫᱟᱜ ᱡᱟᱹᱲᱤ ᱜᱮ ᱵᱟᱹᱱᱩᱜ ᱟᱹᱱᱤᱡ᱾ ᱟᱹᱰᱤ ᱫᱩᱠ ᱨᱮᱭᱟᱜ ᱠᱟᱛᱷᱟ᱾ ᱛᱚ ᱵᱚᱭᱦᱟ ᱠᱚ, ᱠᱚᱢᱮᱱᱴ ᱠᱟᱛᱮ ᱞᱟᱹᱭ ᱯᱮ, ᱟᱯᱮ ᱥᱮᱫ ᱚᱠᱟ ᱞᱮᱠᱟ ᱫᱟᱜ ᱡᱟᱹᱲᱤ ᱠᱚ, ᱚᱠᱟ ᱞᱮᱠᱟ ᱪᱟᱥᱵᱟᱥ ᱠᱚ? ᱟᱞᱮ ᱥᱮᱫ ᱢᱟ ᱱᱚᱜᱼᱚᱭ ᱤᱧ ᱫᱮᱠᱷᱟᱣ ᱟᱯᱮ ᱠᱟᱱᱟ᱾ ᱟᱨ ᱴᱷᱤᱠ ᱜᱮ, ᱥᱮᱴᱮᱨ ᱦᱩᱭᱩᱜ ᱠᱟᱱᱟ ᱵᱚ ᱫᱚᱞᱠᱤᱭᱟᱜ᱾